ᱡᱚᱦᱟᱨ᱾ ᱫᱤᱥᱚᱢ ᱠᱷᱚᱵᱚᱨ ᱯᱮ ᱧᱮᱞᱮᱫ ᱠᱟᱱᱟ ᱟᱨ ᱯᱮ ᱟᱸᱡᱚᱢᱮᱫ ᱠᱟᱱᱟ, ᱟᱨ ᱱᱚᱝᱠᱟᱱ ᱠᱷᱚᱵᱚᱨ ᱯᱮ ᱟᱸᱡᱚᱢ ᱧᱟᱢᱮᱫ ᱠᱟᱱᱟ ᱛᱮᱦᱮᱧ, ᱡᱟᱦᱟᱸ ᱫᱚ ᱟᱸᱡᱚᱢ ᱠᱟᱛᱮ ᱟᱯᱮ ᱢᱚᱱ ᱠᱚ ᱟᱹᱰᱤ ᱟᱸᱴ ᱵᱟᱹᱲᱤᱡᱚᱜᱼᱟ, ᱢᱮᱱᱠᱷᱟᱱ ᱱᱚᱣᱟ ᱵᱟᱹᱲᱤᱡ ᱥᱚᱸᱜᱮ ᱥᱚᱸᱜᱮ ᱛᱮ ᱥᱟᱵᱫᱷᱟᱱᱚᱛᱟ ᱦᱚᱸ ᱟᱹᱰᱤ ᱞᱟᱹᱠᱛᱤ ᱢᱮᱱᱟᱜᱼᱟ᱾ ᱢᱤᱫᱴᱮᱱ ᱱᱚᱝᱠᱟ ᱠᱷᱚᱵᱚᱨ ᱦᱤᱡᱩᱜᱚᱜ ᱠᱟᱱᱟ ᱡᱮ ᱡᱟᱦᱟᱸ ᱫᱚ ᱢᱤᱫᱴᱮᱱ ᱟᱹᱰᱤ ᱦᱩᱰᱤᱧ ᱢᱟᱪᱷᱟ ᱠᱩᱲᱤ ᱜᱤᱫᱽᱨᱟᱹ ᱜᱮ ᱟᱫ ᱟᱠᱟᱱᱟ᱾ ᱚᱱᱟ ᱟᱫ ᱟᱠᱟᱱ ᱵᱷᱤᱰᱤᱭᱳ ᱠᱞᱤᱯ ᱤᱧ ᱟᱯᱮᱧ ᱩᱫᱩᱜ ᱟᱯᱮᱭᱟ, ᱧᱮᱞ ᱦᱚᱪᱚ ᱯᱮᱭᱟᱹᱧ᱾ ᱟᱨ ᱢᱟᱲᱟᱝ ᱫᱚ ᱱᱚᱣᱟ ᱤᱧ ᱟᱯᱮᱧ ᱵᱟᱰᱟᱭ ᱦᱚᱪᱚᱭᱮᱫ ᱯᱮᱭᱟ ᱡᱮ ᱱᱤᱭᱟᱹ ᱵᱷᱟᱨᱚᱛ ᱫᱤᱥᱚᱢ ᱨᱮ ᱟᱵᱚ ᱥᱟᱱᱛᱟᱲ ᱠᱩᱲᱤ ᱜᱤᱫᱽᱨᱟᱹ ᱜᱮ ᱰᱷᱮᱨ ᱪᱮᱫᱟᱜ ᱠᱚ ᱟᱫᱚᱜᱚᱜ ᱠᱟᱱᱟ, ᱟᱹᱰᱤ ᱥᱟᱸᱜᱮ ᱠᱚ ᱟᱫᱚᱜᱚᱜ ᱠᱟᱱᱟ᱾ ᱟᱯᱮ ᱴᱷᱮᱱ ᱯᱟᱥᱮ ᱱᱚᱝᱠᱟᱱᱟᱜ ᱵᱷᱤᱰᱤᱭᱳ ᱥᱮᱴᱮᱨ ᱟᱠᱟᱱᱟ ᱡᱮ, ᱟᱨ ᱟᱯᱮ ᱦᱚᱸᱯᱮ ᱵᱩᱡᱷᱟᱹᱣ ᱫᱟᱲᱮᱭᱟᱜ ᱠᱟᱱᱟ ᱡᱮ ᱠᱩᱲᱤ ᱜᱤᱫᱽᱨᱟᱹ ᱠᱚ ᱟᱹᱰᱤ ᱟᱸᱴ ᱠᱚ ᱟᱫ ᱟᱠᱟᱱᱟ᱾ ᱱᱚᱣᱟ ᱟᱫ ᱟᱠᱟᱱ ᱛᱟᱭᱱᱚᱢ ᱨᱮ ᱠᱟᱨᱚᱱ ᱫᱚ ᱪᱮᱫ ᱠᱚ ᱪᱮᱫ ᱠᱚ ᱦᱩᱭ ᱫᱟᱲᱮᱭᱟᱜᱼᱟ? ᱵᱚᱭᱦᱟ ᱠᱚ, ᱠᱟᱨᱚᱱ ᱫᱚ ᱟᱹᱰᱤ ᱜᱟᱱ ᱜᱮ ᱢᱮᱱᱟᱜᱼᱟ, ᱢᱮᱱᱠᱷᱟᱱ ᱥᱟᱵᱫᱷᱟᱱᱚᱛᱟ ᱢᱤᱫ ᱵᱟᱨᱭᱟ ᱢᱮᱱᱟᱜᱼᱟ᱾ ᱱᱚᱣᱟ ᱥᱟᱵᱫᱷᱟᱱ, ᱚᱠᱟ ᱠᱚ ᱥᱟᱵᱫᱷᱟᱱᱚᱜ ᱫᱚᱨᱠᱟᱨᱟ, ᱚᱱᱟ ᱠᱚ ᱟᱵᱚ ᱵᱟᱰᱟᱭ ᱞᱟᱹᱠᱛᱤ ᱢᱮᱱᱟᱜᱼᱟ᱾ ᱢᱟᱲᱟᱝ ᱱᱚᱣᱟ ᱵᱷᱤᱰᱤᱭᱳ ᱧᱮᱞ ᱞᱮᱯᱮ, ᱟᱫᱚ ᱱᱟᱦᱟᱜ ᱤᱧ ᱞᱟᱹᱭ ᱟᱯᱮ ᱠᱟᱱ ᱛᱟᱵᱚᱱᱟ᱾ ᱥᱟᱱᱟᱢ ᱠᱚᱜᱮ ᱡᱚᱦᱟᱨ᱾ ᱟᱹᱰᱤ ᱫᱩᱠ ᱨᱮᱭᱟᱜ ᱠᱟᱛᱷᱟ, ᱛᱚ ᱢᱤᱫᱴᱮᱱ ᱟᱵᱚ ᱦᱚᱲ ᱠᱩᱲᱤ ᱜᱮ ᱟᱫ ᱟᱠᱟᱱᱟ᱾ ᱱᱩᱭ ᱯᱮ ᱧᱮᱞᱮ ᱠᱟᱱᱟ, ᱱᱚᱜᱼᱚᱭ ᱯᱷᱳᱴᱳ ᱯᱮ ᱧᱮᱞᱮᱫ ᱛᱟᱭᱟ᱾ ᱵᱟᱝ ᱧᱮᱞ ᱴᱷᱤᱠᱚᱜ ᱠᱟᱱᱟ, ᱢᱟ ᱱᱤᱛᱚᱜ᱾ ᱟᱨ ᱱᱩᱭ ᱧᱮᱞᱮ ᱯᱮ, ᱟᱨ ᱱᱩᱭ ᱫᱚ ᱠᱷᱤᱠᱲᱤ ᱜᱷᱩᱴᱩ ᱨᱮᱱ ᱠᱟᱱᱟᱭ᱾ ᱟᱨ ᱡᱟᱦᱟᱸᱭ ᱜᱮ ᱡᱩᱫᱤ ᱱᱩᱭ ᱠᱩᱲᱤ ᱡᱟᱦᱟᱸ ᱨᱮᱜᱮ ᱯᱮ ᱧᱟᱢᱮᱭᱟ, ᱱᱚᱜᱼᱚᱭ ᱟᱫ ᱠᱟᱛᱮ ᱢᱚᱴᱟᱢᱩᱴᱤ 6 ᱫᱤᱱ ᱜᱟᱱᱮ ᱦᱩᱭ ᱠᱟᱱᱟ, ᱵᱟᱠᱚ ᱧᱟᱢ ᱠᱟᱫᱮᱭᱟ, ᱜᱚᱴᱟ ᱠᱚ ᱥᱮᱸᱫᱽᱨᱟ ᱯᱷᱟᱸᱠᱟᱣ ᱠᱟᱱᱟ᱾ ᱟᱨ ᱧᱩᱛᱩᱢ ᱛᱟᱭ ᱪᱮᱫ ᱦᱚᱸ ᱵᱟᱲᱟᱭ? ᱥᱩᱥᱢᱤᱛᱟ᱾ ᱥᱩᱥᱢᱤᱛᱟ᱾ ᱥᱩᱥᱢᱤᱛᱟ ᱪᱤᱞᱤ? ᱵᱟᱥᱠᱮ᱾ ᱥᱩᱥᱢᱤᱛᱟ ᱵᱟᱥᱠᱮ ᱠᱟᱱᱟᱭ᱾ ᱟᱨ ᱡᱩᱫᱤ ᱡᱟᱦᱟᱸᱭ ᱜᱮ ᱡᱩᱫᱤ ᱯᱮ ᱧᱟᱢ ᱠᱷᱟᱡ, ᱚᱵᱚᱥᱥᱳᱭ ᱯᱮ ᱠᱚᱱᱴᱟᱠᱴᱟ᱾ ᱟᱨ ᱱᱩᱠᱩ ᱠᱚ ᱢᱮᱱ ᱠᱟᱫᱟ, ᱱᱚᱜᱼᱚᱭ ᱡᱮ ᱥᱠᱨᱤᱱ ᱨᱮ ᱱᱚᱢᱵᱚᱨ ᱯᱮ ᱧᱮᱞᱟ ᱦᱟᱸᱜ, ᱛᱚ ᱚᱱᱟ ᱱᱚᱢᱵᱚᱨ ᱨᱮ ᱯᱷᱳᱱ ᱯᱮ ᱟᱨ 5000 ᱴᱟᱠᱟ ᱵᱚᱞᱮ ᱮᱢᱚᱜ ᱠᱚ ᱢᱮᱱ ᱠᱟᱫ ᱛᱟᱵᱚᱱᱟ᱾ ᱛᱚ ᱡᱟᱦᱟᱸᱭ ᱜᱮ ᱫᱟᱭᱟ ᱠᱟᱛᱮ ᱚᱵᱚᱥᱥᱳᱭ ᱯᱮ ᱥᱮᱭᱟᱨᱟ ᱱᱤᱭᱟᱹ ᱵᱷᱤᱰᱤᱭᱳ, ᱟᱨ ᱡᱟᱹᱥᱛᱤ ᱠᱚ ᱡᱟᱹᱥᱛᱤ ᱥᱮᱭᱟᱨ ᱛᱟᱵᱚᱱ ᱯᱮ᱾ ᱟᱨ ᱱᱤᱭᱟᱹ ᱫᱚ ᱡᱟᱞᱟᱞᱯᱩᱨ ᱨᱮᱱ ᱠᱟᱱᱟᱭ, ᱟᱨ ᱱᱤᱭᱟᱹ ᱠᱷᱤᱠᱲᱤ ᱜᱷᱩᱴᱩ ᱠᱚ ᱢᱮᱛᱟᱜᱼᱟ ᱟᱹᱛᱩ ᱫᱚ᱾ ᱟᱨ ᱫᱟᱭᱟ ᱠᱟᱛᱮ ᱟᱯᱮ ᱴᱷᱮᱱ ᱞᱟᱹᱭ ᱱᱚᱣᱟ ᱱᱮᱦᱚᱨ ᱢᱮᱱᱟᱜᱼᱟ, ᱛᱚ ᱱᱩᱭ ᱠᱩᱲᱤ ᱡᱟᱦᱟᱸ ᱨᱮᱜᱮ ᱯᱮ ᱧᱟᱢᱮ, ᱱᱤᱭᱟᱹ ᱢᱳᱵᱟᱭᱤᱞ ᱱᱚᱢᱵᱚᱨ ᱨᱮ ᱠᱚᱱᱴᱟᱠᱴ ᱛᱟᱵᱚᱱ ᱯᱮ᱾ ᱟᱨ ᱩᱱᱠᱩ ᱥᱮᱸᱫᱽᱨᱟ ᱥᱮᱸᱫᱽᱨᱟ ᱛᱮᱠᱚ ᱞᱟᱸᱜᱟ ᱪᱟᱵᱟᱣ ᱠᱟᱱᱟ, ᱦᱚᱞᱟ ᱥᱮᱛᱟᱜ ᱠᱷᱚᱱ ᱠᱚ ᱥᱮᱸᱫᱽᱨᱟᱭ ᱜᱮᱭᱟ, ᱫᱤᱥᱟᱹ ᱠᱚ ᱟᱫ ᱪᱟᱵᱟᱣ ᱟᱠᱟᱱ ᱛᱟᱠᱚᱣᱟ᱾ ᱛᱚ ᱫᱟᱭᱟ ᱠᱟᱛᱮ ᱥᱮᱸᱫᱽᱨᱟ ᱧᱟᱢ ᱠᱟᱭ ᱯᱮ᱾ ᱛᱚ ᱵᱚᱭᱦᱟ ᱠᱚ, ᱱᱚᱣᱟ ᱵᱷᱤᱰᱤᱭᱳ ᱯᱮ ᱧᱮᱞ ᱠᱮᱫᱟ, ᱧᱮᱞ ᱠᱮᱫ ᱠᱷᱟᱡ ᱯᱮ ᱟᱯᱮ ᱦᱚᱸᱯᱮ ᱵᱷᱟᱹᱲᱩᱢᱵᱷᱟᱜ ᱧᱚᱜ ᱮᱱᱟ᱾ ᱩᱱᱤ ᱜᱤᱫᱽᱨᱟᱹᱣᱟᱜ ᱦᱩᱰᱤᱧ ᱢᱟᱪᱷᱟ ᱯᱷᱳᱴᱳ ᱠᱚ ᱩᱫᱩᱜ ᱮᱫ ᱠᱟᱱᱟ᱾ ᱟᱨ ᱥᱟᱵᱫᱷᱟᱱᱚᱛᱟ ᱫᱚ ᱡᱚᱛᱚ ᱠᱷᱚᱱ ᱞᱟᱹᱴᱩ ᱢᱮᱱᱟᱜᱼᱟ, ᱪᱮᱫᱟᱜ ᱥᱮ ᱱᱚᱝᱠᱟᱱᱟᱜ ᱨᱮᱠᱮᱴ ᱡᱟᱦᱟᱸ ᱠᱚ ᱪᱟᱹᱞᱩᱭᱮᱫᱟ, ᱱᱚᱣᱟ ᱫᱚ ᱞᱟᱹᱴᱩ ᱞᱟᱹᱴᱩ ᱯᱚᱞᱤᱴᱤᱠᱮᱞ ᱨᱮᱱ ᱢᱤᱱᱤᱥᱴᱟᱨ ᱜᱮ ᱢᱮᱱᱟᱜ ᱠᱚᱣᱟ ᱦᱩᱭ ᱫᱟᱲᱮᱭᱟᱜᱼᱟ, ᱞᱟᱹᱴᱩ ᱞᱟᱹᱴᱩ ᱵᱤᱡᱽᱱᱮᱥᱢᱮᱱ ᱦᱚᱸ ᱢᱮᱱᱟᱜ ᱠᱚᱣᱟ ᱦᱩᱭ ᱫᱟᱲᱮᱭᱟᱜᱼᱟ, ᱯᱟᱣᱟᱨᱯᱷᱩᱞ ᱦᱚᱲ ᱢᱮᱱᱟᱜ ᱠᱚᱣᱟ ᱱᱚᱣᱟ ᱛᱟᱭᱱᱚᱢ ᱨᱮ᱾ ᱪᱮᱫᱟᱜ ᱥᱮ ᱤᱧ ᱨᱮᱰ ᱞᱟᱭᱤᱴ ᱮᱨᱤᱭᱟ ᱨᱮ ᱤᱧ ᱵᱟᱨ ᱯᱮ ᱫᱷᱚᱢ ᱤᱧ ᱥᱟᱨᱵᱷᱮ ᱯᱩᱨᱟᱹᱣ ᱟᱠᱟᱫ ᱟᱹᱧ ᱟᱨ ᱥᱟᱨᱵᱷᱮ ᱧᱮᱞ ᱠᱟᱛᱮ ᱤᱧ ᱧᱮᱞ ᱟᱠᱟᱫᱼᱟ ᱡᱮ ᱚᱸᱰᱮᱱᱟᱜ ᱮᱠᱥᱯᱤᱨᱤᱭᱮᱱᱥ ᱢᱮᱱᱟᱜ ᱛᱤᱧᱟᱹ ᱡᱮ ᱥᱟᱱᱛᱟᱲ ᱠᱩᱲᱤ ᱜᱤᱫᱽᱨᱟᱹ ᱠᱟᱱ ᱠᱷᱟᱡ ᱩᱱᱤ ᱫᱚ ᱢᱩᱥᱞᱟᱹ ᱠᱩᱲᱤ ᱜᱤᱫᱽᱨᱟᱹ ᱠᱚ ᱵᱮᱱᱟᱣ ᱫᱮ ᱠᱟᱱᱟ, ᱢᱩᱥᱞᱟᱹ ᱠᱩᱲᱤ ᱜᱤᱫᱽᱨᱟᱹ ᱠᱟᱱ ᱠᱷᱟᱡ ᱩᱱᱤ ᱫᱚ ᱢᱟᱱᱮ ᱦᱤᱱᱫᱩ ᱠᱩᱲᱤ ᱜᱤᱫᱽᱨᱟᱹ ᱠᱚ ᱵᱮᱱᱟᱣ ᱫᱮ ᱠᱟᱱᱟ, ᱱᱮᱯᱟᱞᱤ ᱠᱩᱲᱤ ᱜᱤᱫᱽᱨᱟᱹ ᱠᱟᱱ ᱠᱷᱟᱡ ᱩᱱᱤ ᱫᱚ ᱢᱩᱥᱞᱟᱹ ᱠᱚ ᱛᱮᱭᱟᱨ ᱫᱮ ᱠᱟᱱᱟ᱾ ᱦᱚᱸᱜᱼᱚ ᱱᱚᱝᱠᱟ ᱢᱟᱱᱮ ᱚᱸᱰᱮ ᱯᱩᱨᱟᱹᱯᱩᱨᱤ ᱜᱮ ᱧᱩᱛᱩᱢ ᱥᱚᱸᱜᱮ ᱥᱚᱸᱜᱮ ᱛᱮ ᱟᱠᱚᱣᱟᱜ ᱫᱷᱚᱨᱚᱢ ᱦᱚᱸᱠᱚ ᱯᱚᱨᱤᱵᱚᱨᱛᱚᱱᱮᱫ ᱛᱟᱠᱚᱣᱟ᱾ ᱟᱨ ᱚᱱᱠᱟ ᱞᱮᱠᱟᱛᱮ ᱡᱟᱛᱮ ᱚᱸᱰᱮ ᱵᱟᱠᱚ ᱥᱮᱸᱫᱽᱨᱟ ᱧᱟᱢ ᱠᱚ ᱥᱮ ᱵᱟᱠᱚ ᱧᱟᱢ ᱠᱚ, ᱟᱨ ᱧᱟᱢ ᱠᱟᱛᱮ ᱦᱚᱸ ᱡᱟᱛᱮ ᱵᱟᱝ ᱡᱩᱨᱤᱜ ᱛᱟᱠᱚ, ᱡᱟᱛᱮ ᱟᱭᱤᱱ ᱥᱮ ᱯᱩᱞᱤᱥ ᱡᱟᱛᱮ ᱩᱱᱠᱩ ᱵᱷᱟᱹᱲᱩᱢ ᱵᱷᱟᱜ ᱠᱟᱛᱮ ᱜᱮᱠᱚ ᱛᱟᱦᱮᱱ ᱢᱟ ᱟᱨ ᱵᱟᱠᱚ ᱥᱮᱴᱮᱨ ᱫᱟᱲᱮᱭᱟᱜ ᱢᱟ ᱩᱱᱠᱩ ᱥᱩᱨ ᱨᱮ, ᱱᱚᱝᱠᱟ ᱢᱤᱫᱴᱮᱡ ᱪᱟᱞᱟᱜ ᱠᱟᱱᱟ᱾ ᱛᱚ ᱥᱟᱵᱫᱷᱟᱱ ᱜᱮ ᱡᱚᱛᱚ ᱠᱷᱚᱱ ᱞᱟᱹᱴᱩ ᱠᱟᱱᱟ, ᱪᱮᱫᱟᱜ ᱥᱮ ᱤᱧᱟᱹᱜ ᱠᱟᱛᱷᱟ ᱢᱮᱱᱛᱮ ᱱᱚᱣᱟ ᱵᱮᱵᱽᱥᱟ ᱥᱮ ᱱᱚᱣᱟ ᱵᱤᱡᱽᱱᱮᱥ ᱱᱩᱠᱩ ᱢᱤᱱᱤᱥᱴᱟᱨ ᱥᱮ ᱞᱟᱹᱴᱩ ᱞᱟᱹᱴᱩ ᱵᱤᱡᱽᱱᱮᱥ ᱢᱮᱱᱟᱜ ᱵᱟᱹᱧ ᱛᱤᱸᱜᱩ ᱫᱟᱲᱮᱭᱟᱜᱼᱟ᱾ ᱢᱮᱱᱠᱷᱟᱱ ᱥᱟᱵᱫᱷᱟᱱ ᱨᱮᱭᱟᱜ ᱠᱟᱛᱷᱟ ᱞᱟᱹᱭ ᱞᱮᱠᱷᱟᱱ ᱦᱩᱭ ᱫᱟᱲᱮᱭᱟᱜᱼᱟ, ᱟᱵᱚ ᱵᱚᱱ ᱥᱟᱵᱫᱷᱟᱱ ᱞᱮᱱᱠᱷᱟᱱ ᱦᱩᱭ ᱫᱟᱲᱮᱭᱟᱜᱼᱟ ᱠᱤᱪᱷᱩ ᱜᱟᱱ ᱠᱩᱲᱤ ᱜᱤᱫᱽᱨᱟᱹᱣᱟᱜ ᱦᱟᱞᱚᱛ, ᱱᱚᱝᱠᱟᱱᱟᱜ ᱦᱟᱞᱚᱛ ᱠᱷᱚᱱ ᱠᱚ ᱵᱟᱧᱪᱟᱜᱼᱟ᱾ ᱪᱮᱫ ᱞᱮᱠᱟ ᱥᱠᱩᱞ ᱵᱚᱱ ᱠᱩᱞᱮᱫ ᱠᱚ ᱠᱷᱟᱱ ᱠᱩᱲᱤ ᱜᱤᱫᱽᱨᱟᱹ ᱠᱩᱞᱤ ᱵᱟᱲᱟ ᱠᱚ ᱢᱟ ᱡᱮ ᱟᱯᱮᱭᱟᱜ ᱟᱰᱮᱯᱟᱥᱮ ᱨᱮ ᱰᱟᱦᱟᱨ ᱛᱮ ᱪᱟᱞᱟᱜ ᱚᱠᱛᱮ ᱪᱮᱫ ᱞᱮᱠᱟ ᱡᱟᱦᱟᱸᱭ ᱠᱚ ᱥᱮ ᱡᱟᱦᱟᱸᱭ ᱰᱟᱦᱟᱨ ᱛᱮ ᱪᱟᱞᱟᱜ ᱚᱠᱛᱮ ᱵᱤᱥᱠᱩᱴ ᱠᱚ ᱡᱚᱢ, ᱪᱚᱠᱞᱮᱴ ᱠᱚ ᱡᱚᱢ, ᱥᱮ ᱵᱚᱨᱚᱯᱷ ᱡᱚᱢ, ᱟᱭᱤᱥᱠᱨᱤᱢ ᱠᱚ ᱡᱚᱢ, ᱱᱚᱣᱟ ᱠᱚ ᱡᱚᱢ ᱡᱟᱛᱮ ᱟᱞᱚ ᱠᱚ ᱡᱚᱢ ᱢᱟ᱾ ᱠᱤᱪᱷᱩ ᱠᱤᱪᱷᱩ ᱢᱟᱱᱟᱣ ᱵᱟᱛᱟᱣ ᱢᱮᱱᱟᱜᱼᱟ, ᱡᱚᱛᱚ ᱜᱟᱨᱡᱮᱱ ᱜᱮᱵᱚᱱ ᱵᱟᱰᱟᱭᱟ ᱥᱠᱩᱞ ᱨᱮ ᱢᱟᱥᱴᱟᱨ ᱪᱮᱫ ᱞᱮᱠᱟ, ᱥᱠᱩᱞ ᱨᱮ ᱫᱤᱫᱤᱢᱩᱱᱤ ᱪᱮᱫ ᱞᱮᱠᱟ, ᱚᱸᱰᱮᱱᱟᱜ ᱜᱟᱭᱤᱰ ᱪᱮᱫ ᱞᱮᱠᱟ ᱢᱮᱱᱟᱜᱼᱟ, ᱪᱮᱫ ᱞᱮᱠᱟ ᱠᱚ ᱡᱚᱢ ᱧᱩ ᱦᱚᱪᱚᱭᱮᱫ ᱯᱮᱭᱟ, ᱵᱟᱨᱦᱮ ᱨᱮ ᱟᱞᱚᱢ ᱡᱚᱢ ᱧᱩᱭᱟ, ᱥᱠᱩᱞ ᱨᱮ ᱚᱠᱟᱴᱟᱜ ᱠᱷᱤᱪᱲᱤ ᱠᱚ ᱡᱚᱢ ᱦᱚᱪᱚᱭᱮᱫ ᱯᱮ ᱤᱱᱟᱹ ᱠᱚᱜᱮ ᱡᱚᱢ ᱯᱮ, ᱱᱤᱭᱟᱹ ᱠᱚ ᱞᱟᱹᱭ ᱟᱠᱚ ᱫᱚᱨᱠᱟᱨ᱾ ᱛᱮᱦᱤᱧ ᱡᱩᱫᱤ ᱢᱮᱞᱟ ᱪᱷᱟᱛᱟ ᱵᱟᱡᱟᱨ, ᱡᱟᱛᱨᱟ ᱴᱟᱺᱰᱤ ᱠᱚᱯᱮ ᱠᱩᱞᱮᱫ ᱠᱚᱜᱮᱭᱟ ᱟᱹᱰᱤ ᱜᱟᱱ ᱠᱩᱲᱤ ᱜᱤᱫᱽᱨᱟᱹ ᱠᱚ, ᱩᱱᱠᱩ ᱠᱚᱯᱮ ᱠᱩᱞᱮᱫ ᱠᱚ ᱠᱷᱟᱱ ᱩᱱᱠᱩ ᱠᱚᱦᱚᱸ ᱱᱚᱣᱟ ᱠᱚ ᱞᱟᱹᱭ ᱟᱠᱚ ᱯᱮ, ᱵᱟᱰᱟᱭ ᱦᱚᱪᱚ ᱠᱚᱯᱮ ᱡᱮ ᱠᱩᱞ ᱫᱚ ᱠᱩᱞ ᱠᱚᱯᱮ, ᱢᱮᱱᱠᱷᱟᱱ ᱱᱚᱝᱠᱟᱱ ᱦᱚᱲ ᱥᱚᱸᱜᱮ ᱠᱩᱞ ᱠᱚᱯᱮ ᱡᱟᱦᱟᱸ ᱫᱚ ᱱᱤᱡᱮᱨ ᱦᱚᱲ ᱠᱟᱱᱟᱭ, ᱟᱯᱱᱟᱨ ᱨᱮᱱ ᱦᱚᱲ ᱠᱟᱱᱟᱭ, ᱟᱯᱮ ᱨᱮᱱ ᱦᱚᱲ ᱠᱟᱱᱟᱭ᱾ ᱵᱤᱥᱥᱟᱥ ᱚᱠᱚᱭ ᱴᱷᱮᱱ ᱢᱮᱱᱟᱜᱼᱟ ᱩᱱᱤ ᱦᱚᱲ ᱴᱷᱮᱱ ᱜᱮ ᱠᱩᱞ ᱠᱚᱯᱮ, ᱮᱴᱟᱜ ᱦᱚᱲ ᱴᱷᱮᱱ ᱥᱚᱸᱜᱮ ᱟᱞᱚᱯᱮ ᱠᱩᱞ ᱠᱚᱣᱟ ᱠᱩᱲᱤ ᱜᱤᱫᱽᱨᱟᱹ ᱠᱚᱫᱚ᱾ ᱟᱨ ᱱᱚᱣᱟ ᱥᱚᱸᱜᱮ ᱥᱚᱸᱜᱮ ᱠᱟᱹᱢᱤ ᱞᱳᱵᱷ ᱛᱮᱦᱚᱸ ᱟᱹᱰᱤ ᱜᱟᱱ ᱠᱩᱲᱤ ᱜᱤᱫᱽᱨᱟᱹ ᱠᱚ ᱢᱟᱱᱮ ᱟᱹᱠᱷᱨᱤᱧᱮᱫ ᱠᱚᱣᱟ ᱠᱚ, ᱵᱮᱯᱟᱨᱮᱫ ᱠᱚᱣᱟ ᱠᱚ᱾ ᱟᱨ ᱚᱱᱟᱧ ᱞᱟᱹᱭ ᱠᱮᱫ ᱨᱮᱰ ᱞᱟᱭᱤᱴ ᱮᱨᱤᱭᱟ ᱞᱮᱠᱟᱱᱟᱜ ᱡᱟᱭᱜᱟ ᱨᱮᱠᱚ ᱟᱹᱠᱷᱨᱤᱧᱮᱫ ᱠᱚᱣᱟ ᱟᱨ ᱢᱟᱱᱮ ᱵᱮᱵᱟᱹᱲᱤᱡ ᱠᱟᱹᱢᱤ ᱨᱮᱠᱚ ᱞᱟᱜᱟᱣᱮᱫ ᱠᱚᱣᱟ᱾ ᱱᱚᱜᱼᱚ ᱱᱚᱝᱠᱟ᱾ ᱟᱫᱚ ᱚᱱᱟᱛᱮ ᱡᱟᱦᱟᱸᱭ ᱠᱟᱹᱢᱤ ᱢᱮᱱᱛᱮ ᱡᱟᱦᱟᱸ ᱨᱮᱜᱮ ᱯᱮ ᱠᱳᱞ ᱠᱚ, ᱫᱤᱞᱞᱤ, ᱵᱳᱢᱵᱮ, ᱟᱹᱰᱤᱜᱟᱱ ᱢᱮᱱᱟᱜᱼᱟ, ᱟᱹᱰᱤᱜᱟᱱ ᱢᱮᱱᱟᱜᱼᱟ᱾ ᱤᱧ ᱱᱚᱝᱠᱟᱧ ᱧᱮᱞ ᱟᱠᱟᱫᱼᱟ᱾ ᱟᱨ ᱱᱚᱝᱠᱟᱱᱟᱜ ᱦᱚᱸᱧ ᱧᱮᱞ ᱟᱠᱟᱫᱼᱟ ᱡᱮ ᱱᱚᱝᱠᱟᱱᱟᱜ ᱢᱤᱫᱴᱮᱡ ᱠᱮᱥ ᱦᱚᱸ ᱦᱮᱡ ᱞᱮᱱᱟ ᱡᱮ ᱠᱩᱲᱤ ᱜᱤᱫᱽᱨᱟᱹ ᱠᱟᱹᱢᱤ ᱠᱳᱞ ᱠᱮᱫᱮᱭᱟ, ᱢᱤᱫᱴᱮᱱ ᱯᱮᱲᱟ ᱠᱟᱱᱟᱭ ᱩᱱᱤ ᱦᱚᱛᱮ ᱛᱮ᱾ ᱚᱱᱟ ᱥᱚᱸᱜᱮ ᱥᱚᱸᱜᱮ ᱛᱮ ᱢᱮᱛᱟ ᱫᱮᱭᱟ, "ᱟᱨᱦᱚᱸ ᱴᱟᱠᱟᱢ ᱧᱟᱢᱟ, ᱞᱟᱹᱴᱩᱭᱤᱡ ᱠᱩᱲᱤ ᱜᱤᱫᱽᱨᱟᱹ ᱢᱮᱱᱟᱭ, ᱩᱱᱤ ᱠᱩᱞᱤ ᱢᱮ ᱡᱮ ᱱᱚᱣᱟ ᱨᱮᱭᱟᱜ ᱰᱚᱵᱚᱞ ᱴᱟᱠᱟᱢ ᱧᱟᱢᱟ᱾" ᱚᱱᱟ ᱥᱚᱸᱜᱮ ᱥᱚᱸᱜᱮ ᱛᱮ ᱟᱨ ᱪᱟᱞᱟᱣ ᱮᱱᱟᱭ, ᱟᱨᱦᱚᱸ 1 ᱢᱟᱹᱦᱱᱟᱹ 2 ᱢᱟᱹᱦᱱᱟᱹ ᱯᱚᱨᱮ ᱱᱚᱣᱟ ᱦᱚᱸ ᱦᱩᱭᱱᱟ ᱡᱮ ᱟᱡ ᱜᱚᱜᱚᱭ ᱢᱮᱛᱟᱭ ᱠᱟᱱᱟ, ᱠᱩᱲᱤ ᱨᱮᱱ ᱟᱡ ᱜᱚᱜᱚᱭ ᱢᱮᱛᱟᱭ ᱠᱟᱱᱟ, ᱩᱱᱠᱤᱱ ᱵᱟᱨᱭᱟ ᱜᱤᱫᱽᱨᱟᱹ ᱨᱮᱱ ᱟᱡ ᱜᱚᱜᱚᱭ ᱢᱮᱛᱟᱭ ᱠᱟᱱᱟ ᱡᱮ, "ᱟᱢ ᱦᱚᱸ ᱦᱤᱡᱩᱜᱚᱜ ᱢᱮ, ᱡᱮ ᱤᱱᱟᱹᱜ ᱠᱷᱟᱱ ᱯᱮᱱᱮ ᱦᱚᱲ ᱛᱮᱯᱮ ᱠᱟᱹᱢᱤᱭᱟ ᱟᱨ ᱢᱚᱴᱟ ᱴᱟᱠᱟ ᱯᱮ ᱧᱟᱢᱟ᱾" ᱟᱨ ᱡᱚᱠᱷᱚᱱ ᱜᱮ ᱟᱡ ᱜᱚᱜᱚᱭ ᱪᱟᱞᱟᱣ ᱮᱱᱟ, ᱛᱚᱠᱷᱚᱱ ᱠᱷᱟᱡ ᱜᱮ ᱧᱮᱞ ᱠᱮᱫᱟ ᱡᱮ ᱚᱸᱰᱮ ᱫᱚ ᱵᱚᱦᱚᱜ ᱵᱟᱹᱲᱤᱡᱚᱜ ᱞᱮᱠᱟᱱᱟᱜ ᱠᱟᱹᱢᱤ ᱠᱟᱱᱟ᱾ ᱢᱟᱱᱮ ᱞᱟᱹᱭᱛᱮ ᱵᱟᱝ ᱵᱩᱡᱷᱟᱹᱜᱼᱟ ᱡᱮ ᱠᱩᱲᱤ ᱜᱤᱫᱽᱨᱟᱹ ᱢᱟᱱᱮ ᱵᱟᱹᱲᱤᱡ ᱠᱟᱹᱢᱤ ᱨᱮᱠᱚ ᱞᱟᱜᱟᱣ ᱠᱚ, ᱵᱩᱡᱷᱟᱹᱣᱮᱫ ᱠᱟᱱ ᱜᱮᱭᱟ ᱯᱮ᱾ ᱛᱚ ᱱᱚᱝᱠᱟᱱᱟᱜ ᱜᱷᱚᱴᱚᱱᱟ ᱜᱷᱚᱴᱟᱣᱮᱱ ᱠᱷᱟᱱ ᱩᱱᱤ ᱟᱡ ᱜᱚᱜᱚ ᱡᱟᱦᱟᱸ ᱞᱮᱠᱟᱛᱮ ᱚᱸᱰᱮ ᱠᱷᱚᱱ ᱯᱩᱪᱩᱡ ᱠᱟᱛᱮ ᱚᱸᱰᱮ ᱠᱷᱚᱱᱮ ᱫᱟᱹᱲ ᱠᱮᱫᱟ, ᱚᱲᱟᱜ ᱮ ᱦᱮᱡ ᱮᱱᱟ, ᱢᱟᱢᱞᱟ ᱠᱮᱫᱟ, ᱠᱮᱥ ᱮᱱᱟ, ᱦᱩᱭᱱᱟ, ᱢᱚᱠᱚᱨᱫᱚᱢᱟ ᱦᱩᱭᱱᱟ, ᱢᱩᱪᱟᱹᱫ ᱨᱮ ᱩᱱᱠᱤᱱ ᱠᱩᱲᱤ ᱜᱤᱫᱽᱨᱟᱹ ᱦᱚᱸ ᱩᱫᱽᱫᱷᱟᱨ ᱦᱩᱭᱱᱟ ᱟᱨ ᱟᱹᱠᱤᱱ ᱚᱲᱟᱜ ᱨᱮ ᱢᱮᱱᱟᱜ ᱠᱤᱱᱟ, ᱟᱨᱠᱤᱱ ᱦᱮᱱᱟᱜ ᱠᱤᱱᱟ᱾ ᱴᱷᱤᱠᱟᱹᱱᱟ ᱦᱚᱸ ᱵᱟᱹᱧ ᱞᱟᱹᱭ ᱞᱮᱜᱼᱟ, ᱧᱩᱛᱩᱢ ᱦᱚᱸ ᱵᱟᱹᱧ ᱞᱟᱹᱭ ᱞᱮᱜᱼᱟ, ᱪᱮᱫᱟᱜ ᱥᱮ ᱥᱮᱯᱴᱤ ᱨᱮᱭᱟᱜ ᱵᱮᱯᱟᱨ ᱦᱚᱸ ᱢᱮᱱᱟᱜᱼᱟ᱾ ᱟᱫᱚ ᱠᱩᱲᱤ ᱜᱤᱫᱽᱨᱟᱹ, ᱥᱟᱱᱛᱟᱲ ᱠᱩᱲᱤ ᱜᱤᱫᱽᱨᱟᱹ ᱱᱚᱝᱠᱟ ᱟᱹᱰᱤ ᱟᱸᱴ ᱠᱚ ᱟᱹᱠᱷᱨᱤᱧᱚᱜ ᱠᱟᱱᱟ, ᱟᱹᱰᱤ ᱟᱸᱴ ᱠᱚ ᱱᱚᱝᱠᱟ ᱵᱤᱡᱽᱱᱮᱥ ᱨᱮ ᱠᱟᱹᱢᱤ ᱠᱚ ᱞᱟᱜᱟᱣᱮᱫ ᱠᱚᱣᱟ ᱱᱩᱠᱩ, ᱢᱟᱱᱮ ᱯᱟᱣᱟᱨᱯᱷᱩᱞ ᱦᱚᱲ ᱥᱮ ᱵᱤᱡᱽᱱᱮᱥ ᱦᱚᱲ, ᱱᱩᱠᱩ ᱢᱟᱱᱮ ᱵᱟᱹᱲᱤᱡ ᱵᱤᱡᱽᱱᱮᱥ ᱦᱚᱲ ᱱᱩᱠᱩ ᱠᱚ᱾ ᱛᱚ ᱚᱱᱟᱛᱮ ᱱᱤᱭᱟᱹ ᱠᱚ ᱥᱟᱵᱫᱷᱟᱱ ᱯᱮ ᱟᱯᱱᱟᱨ ᱞᱮᱠᱷᱟᱡ ᱦᱩᱭ ᱫᱟᱲᱮᱭᱟᱜᱼᱟ ᱠᱤᱪᱷᱩ ᱜᱟᱱ ᱠᱩᱲᱤ ᱜᱤᱫᱽᱨᱟᱹ ᱠᱚ ᱢᱚᱡᱽ ᱟᱨ ᱥᱮᱯ ᱨᱮᱠᱚ ᱛᱟᱦᱮᱱ ᱛᱟᱵᱚᱱᱟ, ᱱᱚᱝᱠᱟᱱᱟᱜ ᱚᱜᱷᱚᱴᱚᱱ, ᱱᱚᱝᱠᱟᱱᱟᱜ ᱥᱚᱢᱚᱥᱥᱟ ᱨᱮ ᱵᱟᱝ ᱠᱚ ᱯᱟᱲᱟᱜ ᱛᱟᱵᱚᱱᱟ ᱟᱵᱚᱨᱮᱱ ᱠᱩᱲᱤ ᱜᱤᱫᱽᱨᱟᱹ ᱠᱚ᱾ ᱟᱫᱚ ᱢᱟ ᱟᱨ ᱰᱷᱮᱨ ᱵᱟᱹᱧ ᱞᱟᱹᱭ ᱫᱟᱲᱮᱭᱟᱜᱼᱟ, ᱱᱚᱝᱠᱟ ᱜᱮ ᱵᱷᱤᱰᱤᱭᱳ ᱧᱮᱞ ᱛᱮᱜᱮ ᱛᱟᱦᱮᱱ ᱛᱟᱵᱚᱱ ᱯᱮ ᱫᱤᱥᱚᱢ ᱠᱷᱚᱵᱚᱨ, ᱟᱨ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱟᱨ ᱥᱮᱭᱟᱨ ᱛᱟᱵᱚᱱ ᱯᱮ, ᱛᱟᱠᱤ ᱟᱨᱦᱚᱸ ᱦᱚᱲ ᱠᱚ ᱵᱟᱰᱟᱭ ᱫᱟᱲᱮᱭᱟᱜ ᱢᱟ ᱟᱵᱚᱣᱟᱜ ᱥᱟᱱᱛᱟᱲ ᱠᱩᱲᱤ ᱜᱤᱫᱽᱨᱟᱹ ᱠᱚ ᱪᱮᱫ ᱞᱮᱠᱟ ᱠᱚ ᱵᱤᱡᱽᱱᱮᱥ ᱮᱫ ᱠᱚᱣᱟ ᱟᱨ ᱪᱮᱫ ᱞᱮᱠᱟ ᱠᱟᱹᱢᱤ ᱢᱮᱱᱛᱮ ᱴᱷᱚᱜ ᱮᱫ ᱠᱚᱣᱟ ᱠᱚ ᱟᱨ ᱵᱟᱹᱲᱤᱡ ᱠᱟᱹᱢᱤ ᱨᱮᱠᱚ ᱞᱟᱜᱟᱣᱮᱫ ᱠᱚᱣᱟ᱾ ᱡᱚᱦᱟᱨ᱾